ᱵᱤᱨᱭᱟᱱᱤ ᱡᱚᱢ ᱛᱮ ᱩᱱᱟᱹᱜ ᱰᱷᱮᱨ ᱞᱟᱡ ᱛᱤᱧ ᱯᱷᱩᱞᱟᱹᱣ ᱟᱠᱟᱱᱟ᱾ ᱡᱚᱛᱚ ᱥᱮᱢ ᱥᱮᱢ ᱜᱮᱵᱚᱱ ᱡᱚᱢ ᱟᱠᱟᱫᱼᱟ᱾ ᱥᱚᱥᱢᱤᱛᱟ ᱴᱷᱮᱱ ᱤᱧ ᱢᱟ ᱥᱚᱠᱛᱚ ᱰᱷᱮᱨᱮᱢ ᱡᱚᱢ ᱦᱚᱪᱚ ᱟᱠᱟᱫᱤᱧᱟ᱾ ᱩᱱᱟᱹᱜ ᱰᱷᱮᱨᱮ ᱞᱩ ᱠᱟᱣᱫᱤᱧᱟ ᱵᱟᱰᱟᱭ ᱠᱟᱛᱮ᱾ ᱟᱹᱠᱤᱱ ᱫᱚᱠᱤᱱ ᱨᱳᱜᱟᱭᱮᱱ ᱠᱷᱟᱱ ᱠᱤᱱ ᱢᱚᱴᱟ ᱦᱚᱪᱚᱧᱟ᱾ ᱱᱟᱰᱮ ᱯᱟᱹᱴᱤ ᱞᱟᱹᱜᱤᱫ ᱞᱮ ᱵᱷᱟᱹᱵᱤᱭᱮ ᱠᱟᱱᱟ ᱱᱚᱰᱮ᱾ ᱪᱮᱛᱟᱱ ᱨᱮ, ᱪᱮᱛᱟᱱ ᱨᱮ᱾ ᱡᱚᱛᱚ᱾ ᱟᱨ ᱱᱚᱜᱼᱚᱭ ᱛᱚᱨᱟ ᱯᱷᱟᱭᱱᱟᱞᱤ ᱯᱟᱹᱴᱤ ᱦᱩᱭ᱾ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱦᱮᱡ ᱥᱮᱴᱮᱨ ᱟᱠᱟᱱᱟ ᱛᱟᱭ ᱵᱮᱵᱤᱭᱟᱜ ᱢᱤᱫᱴᱟᱝ ᱯᱟᱨᱥᱚᱞ᱾ ᱟᱨ ᱱᱩᱠᱤᱱ ᱫᱚ ᱱᱚᱰᱮ, ᱮ ᱴᱩᱝᱠᱤᱞ, ᱪᱮᱫ ᱠᱟᱱᱟ ᱱᱚᱣᱟ ᱫᱚ? ᱩᱱᱚ, ᱩᱱᱚ ᱠᱤᱱ ᱮᱱᱮᱡ ᱠᱟᱱᱟ᱾ ᱫᱟᱠᱟ ᱪᱚᱸᱫᱟ ᱟᱠᱟᱱᱟ ᱱᱟᱦᱟᱜ ᱵᱤᱨᱭᱟᱱᱤ ᱞᱟᱹᱜᱤᱫ ᱞᱮ᱾ ᱟᱨ ᱱᱚᱰᱮ ᱫᱚ ᱞᱮᱴᱚ ᱡᱚᱠᱷᱟ ᱯᱮᱸᱭᱟᱡᱽ ᱠᱚ ᱜᱮᱫ ᱟᱠᱟᱱᱟ᱾ ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱥᱟᱭ ᱞᱤᱧ ᱟᱯᱮ ᱱᱟᱯᱟᱭ ᱨᱮ ᱟᱨ ᱵᱮᱥ ᱨᱮ ᱢᱮᱱᱟᱜ ᱯᱮᱭᱟ, ᱟᱨ ᱟᱞᱮ ᱟᱹᱰᱤ ᱱᱟᱯᱟᱭ ᱨᱮᱜᱮ ᱢᱮᱱᱟᱜ ᱞᱮᱭᱟ᱾ ᱟᱨ ᱟᱯᱮ ᱥᱮᱫ ᱪᱮᱫ ᱞᱮᱠᱟ ᱥᱤᱛᱩᱝ ᱠᱚ? ᱱᱚᱛᱮ ᱢᱟ ᱟᱹᱰᱤ ᱥᱚᱠᱛᱚ ᱥᱤᱛᱩᱝ ᱠᱟᱱ ᱜᱮᱭᱟ, 45, 46 ᱰᱤᱜᱽᱨᱤ ᱜᱟᱱ ᱯᱟᱞᱮ ᱦᱤᱡᱩᱜ ᱠᱟᱱᱟ ᱱᱚᱛᱮ᱾ ᱩᱱᱟᱹᱜ ᱥᱤᱛᱩᱝ, ᱯᱩᱨᱟᱹ ᱡᱩᱞᱩᱜ ᱠᱟᱱ ᱞᱮᱠᱟ ᱵᱩᱡᱷᱟᱹᱜ ᱠᱟᱱᱟ ᱫᱤᱥᱚᱢ ᱠᱚ᱾ ᱟᱨ ᱛᱮᱦᱮᱧ ᱱᱟᱦᱟᱜ ᱰᱮᱴ ᱫᱚ ᱱᱟᱦᱟᱜ ᱛᱮᱦᱮᱧ ᱫᱚ ᱦᱩᱭᱩᱜ ᱠᱟᱱᱟ ᱱᱟᱦᱟᱜ 23 ᱛᱟᱹᱨᱤᱠᱷ ᱠᱟᱱᱟ᱾ ᱟᱨ ᱱᱤᱛᱚᱝ 1 ᱵᱟᱡᱟᱭᱮᱱ ᱜᱮᱭᱟ ᱱᱟᱦᱟᱜ᱾ ᱮᱠᱪᱩᱭᱮᱞᱤ ᱟᱫᱷᱟ ᱯᱨᱤᱯᱟᱨᱮᱥᱚᱱ ᱫᱚ ᱪᱟᱵᱟ ᱟᱠᱟᱱ ᱜᱮᱭᱟ᱾ ᱟᱨ ᱡᱚᱴᱟᱣ ᱛᱟᱠᱚ ᱱᱟᱦᱟᱜ ᱠᱚ ᱦᱤᱡᱩᱜ ᱠᱟᱱᱟ, ᱮᱱᱠᱷᱟᱱ ᱫᱚ ᱩᱱᱠᱩ ᱠᱚ ᱞᱟᱹᱜᱤᱫ ᱠᱟᱹᱴᱤᱡ ᱡᱚᱢ ᱧᱩ ᱠᱚ ᱵᱮᱱᱟᱣ ᱵᱟᱲᱟ ᱦᱩᱭᱩᱜ ᱠᱟᱱᱟ ᱱᱟᱦᱟᱜ᱾ ᱟᱨ ᱱᱚᱛᱮ ᱨᱮᱫᱚ ᱢᱟᱨᱟᱝ ᱵᱤᱴᱤ ᱢᱮᱱᱟᱭᱟ, ᱱᱩᱭ ᱫᱚ ᱜᱚᱲᱚ ᱫᱚᱭ ᱧᱩᱭᱮᱫᱼᱟᱭ, ᱵᱮᱵᱤ ᱦᱚᱸ ᱧᱩᱭᱮᱫ ᱜᱮᱭᱟᱭ᱾ ᱩᱱᱟᱹᱜ ᱥᱚᱠᱛᱚ, ᱟᱨᱮ, ᱟᱨᱮ, ᱟᱨᱮ! ᱦᱤᱨᱤᱡ ᱠᱮᱜᱼᱟ ᱪᱮᱞᱮ ᱢᱟ᱾ ᱤᱧᱟᱹᱜ ᱦᱚᱸ ᱛᱤᱧ ᱢᱮᱱᱟᱜ ᱜᱮᱭᱟ, ᱡᱚᱛᱚ ᱦᱚᱲ ᱢᱤᱫᱴᱟᱝ ᱢᱤᱫᱴᱟᱝ ᱠᱟᱛᱮ ᱟᱹᱜᱩ ᱠᱟᱛᱮ ᱦᱮᱡ ᱟᱠᱟᱱᱟᱞᱮ᱾ ᱩᱱ ᱞᱮᱠᱷᱟᱱ ᱯᱩᱨᱟᱹ ᱵᱮᱥ ᱵᱩᱡᱷᱟᱹᱜ ᱠᱟᱱᱟ᱾ ᱥᱳ ᱫᱮᱞᱟ ᱵᱚᱱ ᱛᱮᱦᱮᱧ ᱪᱮᱫ ᱪᱮᱫ ᱠᱚ ᱱᱟᱦᱟᱜ ᱠᱚᱨᱟᱣᱮᱫ ᱟᱹᱧ ᱞᱟᱧᱪ ᱨᱮ ᱱᱟᱦᱟᱜ᱾ ᱥᱳ ᱟᱨ ᱚᱠᱚᱭ ᱠᱚ ᱱᱟᱦᱟᱜ ᱦᱤᱡᱩᱜ ᱠᱟᱱᱟ ᱯᱮ, ᱦᱤᱡᱩᱜ ᱠᱟᱱᱟ ᱱᱟᱦᱟᱜ ᱠᱚ᱾ ᱥᱳ ᱩᱱᱠᱩᱧ ᱫᱮᱠᱷᱟᱣ ᱟᱯᱮ ᱠᱟᱱᱟ᱾ ᱟᱨ ᱢᱟᱲᱟᱝ ᱦᱚᱸᱯᱮ ᱧᱮᱞ ᱵᱟᱲᱟ ᱟᱠᱟᱫ ᱠᱤᱱ ᱜᱮᱭᱟ ᱤᱧ ᱨᱮᱱ ᱡᱚᱴᱟᱣ᱾ ᱥᱳ ᱩᱱᱠᱤᱱ ᱜᱮ ᱱᱟᱦᱟᱜ ᱠᱤᱱ ᱦᱤᱡᱩᱜ ᱠᱟᱱᱟ, ᱥᱩᱥᱢᱤᱛᱟ ᱟᱨ ᱚᱱᱤᱛᱟ᱾ ᱫᱩ, ᱢᱚᱪᱟ ᱟᱹᱨᱩᱵ ᱠᱟᱛᱮ ᱦᱤᱡᱩᱜ ᱢᱮ, ᱡᱟᱣ᱾ ᱢᱚᱪᱟ ᱟᱹᱨᱩᱵᱚᱜ ᱢᱮ᱾ ᱢᱟᱣᱩᱛᱷ ᱟᱹᱨᱩᱵ ᱠᱟᱛᱮ ᱦᱤᱡᱩᱜ ᱢᱮ, ᱫᱩ᱾ ᱫᱩ, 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 ᱜᱩᱰ ᱜᱟᱨᱞ ᱠᱟᱱᱟᱢ ᱪᱮ? ᱦᱮᱸ, ᱵᱷᱮᱨᱤ ᱜᱩᱰ᱾ ᱜᱟᱱᱫᱟ ᱩᱪᱤ᱾ ᱜᱟᱱᱫᱟ ᱩᱪᱤ ᱡᱟ᱾ ᱥᱳ, ᱫᱮᱞᱟ ᱵᱚᱱ ᱛᱚᱵᱮ ᱢᱩᱪᱟᱹᱫ ᱫᱷᱟᱹᱵᱤᱡ ᱛᱟᱵᱚᱱ ᱵᱞᱚᱜ ᱵᱷᱤᱰᱤᱭᱳ ᱧᱮᱞ ᱯᱮ ᱱᱟᱦᱟᱜ᱾ ᱱᱤᱛᱚᱜ ᱱᱟᱦᱟᱜ ᱢᱮᱨᱤᱱᱮᱴ ᱠᱟᱛᱮ ᱱᱚᱰᱮ ᱪᱤᱠᱮᱱ ᱤᱧ ᱫᱚᱦᱚ ᱟᱠᱟᱫᱼᱟ᱾ ᱟᱨ ᱱᱚᱛᱮ ᱨᱮᱫᱚ ᱱᱟᱦᱟᱜ ᱱᱤᱛᱚᱜ ᱯᱮᱸᱭᱟᱡᱽ ᱯᱷᱨᱟᱭ ᱦᱩᱭᱩᱜ ᱠᱟᱱᱟ᱾ ᱟᱨ ᱫᱟᱠᱟ ᱱᱚᱰᱮ ᱧᱮᱞ ᱫᱟᱲᱮᱭᱟᱜ ᱠᱟᱱᱟ ᱯᱮ, ᱞᱩ ᱠᱟᱛᱮ ᱫᱚᱦᱚ ᱟᱠᱟᱫ ᱟᱹᱧ, ᱱᱚᱣᱟ ᱫᱚ ᱦᱮᱰᱮᱡ ᱠᱟᱛᱮ᱾ ᱟᱨ ᱵᱮᱵᱤ ᱟᱨ ᱟᱡ ᱯᱟᱯᱟ ᱪᱮᱫ ᱞᱮᱠᱟ ᱜᱤᱛᱤᱡ ᱟᱠᱟᱱᱟ ᱠᱤᱱ᱾ ᱥᱟᱸᱜᱮ ᱥᱟᱝ ᱵᱮᱨᱮᱫ ᱜᱚᱫ ᱮᱱᱟ᱾ ᱡᱟᱹᱯᱤᱫ ᱟᱠᱟᱫ ᱟᱢ, ᱴᱷᱤᱠᱟᱹᱭᱮᱫ ᱢᱮᱜᱮᱭᱟᱹᱧ ᱟᱫᱚ᱾ ᱴᱩᱝᱠᱤ ᱱᱚᱰᱮ ᱫᱩᱲᱩᱵ ᱟᱠᱟᱱᱟᱭ᱾ ᱯᱷᱳᱱ ᱵᱚᱱᱫ ᱢᱮ᱾ ᱫᱮ, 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 ᱯᱷᱳᱱ ᱫᱮ᱾ ᱯᱷᱳᱱ ᱧᱮᱞᱮᱫᱼᱟᱭ ᱱᱩᱭ᱾ ᱭᱩ ᱠᱚᱬ ᱠᱚᱨᱩᱪᱩ? ᱥᱟᱭᱤᱰ᱾ ᱠᱤᱪᱮᱱ ᱨᱮ ᱩᱱᱟᱹᱜ ᱥᱚᱠᱛᱚ ᱩᱫᱽᱜᱟᱹᱨ ᱠᱟᱱᱟ, ᱥᱳ ᱠᱤᱪᱮᱱ ᱨᱮ ᱪᱟᱞᱟᱣ ᱠᱟᱛᱮ ᱠᱟᱹᱡ ᱜᱷᱟᱱᱴᱟ ᱦᱚᱴᱚ ᱠᱟᱛᱮ ᱟᱨᱦᱚᱸ ᱦᱮᱡ ᱦᱩᱭᱩᱜ ᱠᱟᱱᱟ ᱱᱚᱰᱮ ᱮᱥᱤ ᱨᱩᱢ ᱨᱮ, ᱵᱟᱠᱷᱟᱱ ᱫᱚ ᱵᱟᱭ ᱛᱟᱦᱮᱸ ᱠᱟᱱᱟ᱾ ᱢᱟᱱᱮ ᱯᱩᱨᱟᱹ, ᱢᱟᱱᱮ ᱪᱮᱫ ᱤᱧ ᱢᱮᱱᱟ, ᱯᱩᱨᱟᱹ ᱜᱚᱨᱚᱢ ᱠᱟᱱᱟ ᱱᱚᱣᱟ ᱟᱵᱚ ᱫᱤᱥᱚᱢ ᱨᱮ᱾ ᱦᱮᱞᱳ᱾ ଆସ। ହ୍ୟାଲୋ ତନୁ। ହ୍ୟାଲୋ କରିଦେ ସମସ୍ତେ, ହଁ। ଓ ତନୁ। ତନୁକୁ ବି କରିଦେଲା। ତନୁ କୁଆଡ଼େ ଗଲା? ଓହୋ। ବସ। ପାପା ଶୋଇଛି ଆରାମ ସେ। ହଁ। ଏ ଫିସ୍ ଧରିବ କହୁଛି। ଫିସ୍ ଏମିତି ଦେଖନ୍ତି, ଆସ ଦେଖାଉଛି। ଏମିତି ଖାଲି ସେ ଧରିବା ପାଇଁ କହୁଛି ପୁରା। କହୁଛି, "ଆଣ୍ଟି ବାହାର କର, ଧରିବି।" କ'ଣ କହୁଛୁ, କ'ଣ କହୁଛୁ? ଚକୋଲେଟ୍ ଗୋଟେ ଖାଉଥିଲି। ଚକୋଲେଟ୍ ଖୋଜୁଥିଲୁ? କାହାର ପାଇଁ ଆଣିଥିଲୁ ଚକୋଲେଟ୍? ଜାଣିନି। ଜାଣିନୁ? ମୋର ପାଇଁ ଆଣିନୁ ଚକୋଲେଟ୍? ମୋର ପାଇଁ? ଆଣିଛି। ଆଣିଛୁ ତ? ହଉ, ଠିକ୍ ଅଛି। ଏ ଚକୋଲେଟ୍ ଖୋଜିବାରେ ଲାଗି ପଡ଼ିଛି। ଆଉ ଗୋଟେ ଗାଡ଼ି ଖୋଜିବାରେ ଲାଗିଛି। ନିଅ। କହୁଛି ଆଣିଛି ତୁମର ପାଇଁ କହୁଛି। ହଁ? କ'ଣ ଗାଡ଼ି? ନାଇଁ, ଚକୋଲେଟ୍। ଚକୋଲେଟ୍। କୋଉ ବ୍ଲୁ କାର୍ କୋଉଠି ରଖିଛୁ? ସେଥିପାଇଁ ଡର ଲାଗିଗଲା ନା। ᱪᱮᱫ ᱱᱚᱝᱠᱟ ᱵᱤᱱ ᱦᱮᱡ ᱮᱱᱟ? ᱪᱮᱫ ᱟᱢ ᱵᱟᱝᱟ? ᱥᱮᱱ, ᱥᱮᱱ᱾ Very good. ତୁମ ମାମୁକୁ ଦିଅ ବା। Very good. Very good. ଅଙ୍କଲକୁ ମାମୁକୁ ଦିଅ। ହଁ, ଆରେ, ଆରେ। ହଁ। ଆଣ୍ଟି ମାଗୁଛି। ହଁ, ଭେରି ଗୁଡ୍। ସେ ଆଣ୍ଟି, ସେ ଆଣ୍ଟି। କରିଛି। ତନୁକୁ ଚୋକ୍ କରିଦିଅ। ହଁ, ଠିକ ଅଛି, ଠିକ ଅଛି। ଆମେ ତ, ହଁ, ଠିକ ଅଛି। ତନୁକୁ ଚୋକ୍ କରିଦିଅ। ଏମିତି। ଏମିତି କରିଦିଅ, ସେ ସାନ ଅଛି। ବାବୁକୁ ବି କରିଦିଅ। ᱞᱮᱴᱚ ᱯᱮᱨᱮᱡ ᱮᱱᱟ ᱯᱩᱨᱟᱹ᱾ ᱣᱟᱣ, ᱵᱤᱨᱭᱟᱱᱤ ᱦᱩᱭ ᱟᱠᱟᱱᱟ᱾ ᱟᱪᱪᱷᱟ, ᱠᱮᱣᱡᱷᱚᱨ ᱠᱤᱱᱤଥିଲ? ᱟᱨ ᱱᱚᱜᱼᱚᱭ ᱛᱚᱨᱟ ᱛᱟᱞᱮ ᱫᱷᱚᱱᱤᱭᱟᱹ ᱯᱚᱛᱨᱚ ᱠᱚ ᱱᱤᱛᱚᱜ ᱞᱟᱜᱟᱣ ᱦᱩᱭᱩᱜ ᱠᱟᱱᱟ᱾ ଗରମ ଲାଗୁଛି? ᱪᱮᱫ ᱞᱮᱠᱟ ᱵᱩᱡᱷᱟᱹᱜ ᱠᱟᱱᱟ ᱞᱮᱴᱚ? ᱵᱮᱥ ᱜᱮ᱾ ᱛᱚᱨᱟ ᱯᱷᱟᱭᱱᱟᱞᱤ ᱞᱮᱴᱚ ᱛᱟᱞᱮ ᱦᱩᱭ ᱪᱟᱵᱟ ᱟᱠᱟᱱ ᱛᱮ ᱱᱤᱛᱚᱜ ᱡᱚᱢ ᱞᱟᱹᱜᱤᱫ ᱱᱟᱜ ᱞᱮ᱾ ᱛᱟᱱᱩ ᱨᱮᱰᱤ? ᱩᱱᱤ ᱦᱟᱱᱛᱮ ᱨᱮ ᱡᱚᱡᱚᱢ ᱠᱟᱱᱟ, ᱟᱞᱮ ᱱᱚᱛᱮ ᱨᱮᱞᱮ ᱡᱚᱢᱮᱜᱼᱟ᱾ ୟେସ୍, ଚଲୋ। ଆରେ, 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 କଣ, କଣ, ଏଇଟା କଣ? ଆରେ। ᱪᱮᱫ ᱞᱮᱠᱟᱢ ᱵᱩᱡᱷᱟᱹᱣᱮᱜᱼᱟ ᱞᱮᱴᱚ? ᱟᱹᱰᱤ ᱴᱮᱥᱴᱤ, ᱟᱹᱰᱤ ᱥᱤᱵᱤᱞ ᱵᱩᱡᱷᱟᱹᱜ ᱠᱟᱱᱟ᱾ ବେବି, ଚେଟ୍ ଏମ୍ ଜମେଗା, କଣ ଖାଉଛୁ? ବିରିୟାନୀ। କେମିତି ଲାଗୁଛି? ନୋତେ ରେ ବାବୁ ହିଁ ଜମେଗା। କେମିତି ଲାଗୁଛି? ଟେଷ୍ଟି। ବାह। ᱮ ᱛᱟᱱᱩ, ᱪᱮᱫ ᱮᱢ ᱨᱟᱹᱜᱤ ᱟᱠᱟᱱᱟ? ᱦᱮᱸ? ᱮ ᱛᱟᱱᱩ᱾ ᱩᱱᱤ ᱫᱚ ᱛᱟᱞᱮ ᱨᱟᱹᱜᱤ ᱟᱠᱟᱱᱟ᱾ ᱮ ᱛᱟᱱᱩ, ᱦᱤᱡᱩᱜ ᱢᱮ ᱫᱮᱞᱟ᱾ ᱛᱟᱱᱩ᱾ ᱡᱩᱥ ନେ, ᱡᱩᱥ ᱫᱚଉଚି ନେ᱾ ᱛᱷᱟᱢᱥ ᱟᱯ ନେ᱾ ᱚᱱᱤᱛᱟ, ᱞᱮᱴᱚ᱾ ᱱᱚᱛᱮ ᱠᱟᱹᱴᱤᱡ, ᱱᱚᱛᱮ ᱠᱟᱹᱴᱤᱡ᱾ ᱵᱟᱨᱭᱟ ᱵᱤᱨᱭᱟᱱᱤ᱾ ᱯᱩᱨᱟᱹ ᱵᱟᱱᱟᱨ ᱥᱟᱨᱟ ᱥᱤᱵᱤᱞ᱾ ᱟᱪᱪᱷᱟ᱾ ᱛᱚ, ᱚᱱᱟ ᱛᱮ ᱫᱩᱲᱩᱵ ᱵᱟᱲᱟ ᱠᱟᱛᱮ ᱡᱚᱛᱚ ᱦᱚᱲ ᱡᱚᱡᱚᱢ ᱠᱟᱱᱟ ᱱᱟᱦᱟᱜ ᱞᱮ᱾ ᱢᱤᱫ ᱦᱚᱲ ᱨᱮ ᱨᱟᱹᱜᱤ ᱠᱟᱱᱟ᱾ ᱦᱟᱹᱱᱤ ᱚᱱᱛᱮ ᱨᱮ ᱨᱟᱹᱜᱤ ᱠᱟᱱᱟᱭ, ᱚᱠᱟᱭ ᱨᱮ? ᱦᱟᱹᱱᱤ᱾ ᱨᱟᱹᱜᱤ ᱠᱟᱱᱟᱭ ᱥᱚᱠᱛᱚ᱾ ᱮ, ᱦᱤᱡᱩᱜ ᱢᱮ, ᱦᱤᱡᱩᱜ ᱢᱮ᱾ ᱥᱚᱠᱛᱚ ᱨᱟᱹᱜᱤ ᱠᱟᱱᱟᱭ ᱩᱱᱤ ᱫᱚ᱾ ᱦᱳᱭ, ᱛᱟᱦᱞᱮ ᱵᱤᱨᱭᱟᱱᱤ ᱧᱮᱞ ᱫᱟᱲᱮᱭᱟᱜ ᱠᱟᱱᱟ ᱯᱮ, ᱥᱯᱮᱥᱟᱞ ᱥᱚ᱾ ᱱᱩᱠᱤᱱ ᱦᱟᱸᱜ ᱵᱚᱱ ᱠᱩᱞᱤ ᱠᱤᱱᱟ, ᱪᱮᱫ ᱞᱮᱠᱟ ᱵᱤᱱ ᱵᱩᱡᱷᱟᱹᱣᱮᱫᱼᱟ ᱱᱟᱦᱟᱜ ᱟᱹᱵᱤᱱ? ᱦᱚᱸ, ᱵᱟᱝᱟ, ᱠᱩᱞᱤ ᱵᱤᱱᱟᱹᱧ, ᱤᱧ ᱢᱮᱱᱮᱫᱼᱟ ᱪᱮᱫ ᱞᱮᱠᱟᱧ ᱵᱮᱱᱟᱣ ᱟᱠᱟᱫᱼᱟ᱾ ᱟᱪᱪᱷᱟ᱾ ᱛᱟᱨᱯᱚᱨᱮ ᱳᱠᱮ, ᱟᱨ ᱤᱧ ᱫᱚ ᱟᱨ ᱜᱟᱛᱮ ᱠᱚ, ᱱᱤᱛᱚᱜ ᱫᱚ ᱨᱮᱰᱤ ᱵᱟᱲᱟ ᱦᱩᱭ ᱠᱟᱛᱮ ᱱᱚᱣᱟ ᱚᱲᱟᱜ ᱯᱮ ᱴᱷᱤᱠᱟᱹ ᱫᱟᱲᱮᱭᱟᱜ ᱠᱟᱱᱟ, ᱥᱩᱱᱥᱟᱱ᱾ ᱱᱤᱛᱚᱝ ᱜᱤᱫᱽᱨᱟᱹ ᱠᱚ ᱡᱚᱛᱚ ᱯᱟᱨᱠ ᱥᱮᱫ ᱤᱫᱤ ᱟᱠᱟᱫ ᱠᱚᱣᱟ ᱠᱚ ᱦᱟᱥᱵᱮᱱᱰ ᱛᱟᱠᱚ, ᱟᱨ ᱱᱤᱛᱚᱝ ᱟᱞᱮ ᱞᱮ ᱪᱟᱞᱟᱜ ᱠᱟᱱᱟ᱾ ᱚᱠᱟ ᱛᱮᱵᱚᱱ ᱪᱟᱞᱟᱜ ᱠᱟᱱᱟ? ᱱᱤᱛᱚᱜ ᱟᱞᱮ ᱦᱚᱸ ᱫᱟᱬᱟᱱ ᱞᱮ ᱪᱟᱞᱟᱜ ᱠᱟᱱᱟ᱾ ᱫᱟᱱᱤ ᱜᱮ ᱚᱠᱟ ᱥᱮᱫ ᱤᱫᱤᱭᱮᱫ ᱞᱮᱭᱟ᱾ ᱫᱮᱞᱟ᱾ ᱚᱱᱟᱜᱮ ᱧᱮᱞ ᱦᱩᱭᱩᱜᱼᱟ ᱱᱟᱦᱟᱜ ᱢᱟᱲᱟᱝ ᱥᱮᱫ᱾ ᱡᱮ ᱚᱠᱟ ᱛᱮᱞᱮ ᱪᱟᱞᱟᱜ ᱠᱟᱱᱟ ᱢᱮᱱᱛᱮ ᱱᱟᱦᱟᱜ ᱟᱯᱮ ᱯᱮ ᱧᱮᱞ ᱫᱟᱲᱮᱭᱟᱜᱼᱟ᱾ ᱢᱟᱲᱟᱝ ᱥᱮᱫ, ᱦᱮᱸ ᱪᱮ? ᱣᱮᱴ ᱟᱠᱟᱫ ᱞᱮᱭᱟᱭ ᱦᱟᱥᱵᱮᱱᱰ᱾ ᱟᱨ ᱟᱞᱮ ᱱᱤᱛᱚᱜ ᱱᱟᱦᱟᱜ ᱞᱮ ᱚᱰᱚᱠᱚᱜ ᱠᱟᱱᱟ᱾ ᱵᱟᱹᱠᱤᱱ ᱦᱤᱡᱩᱜ ᱠᱟᱱ ᱜᱮᱭᱟ ᱩᱱᱠᱤᱱ ᱫᱚ ᱟᱨᱦᱚᱸ᱾ ᱦᱤᱡᱩᱜ ᱵᱤᱱ ᱞᱚᱜᱚᱱ, ᱟᱹᱵᱤᱱ ᱜᱮ ᱣᱮᱴ ᱦᱩᱭ ᱟᱠᱟᱱᱟ᱾ ᱡᱟᱭᱱᱟ ᱛᱤᱵᱨᱟ᱾ ᱛᱟᱺᱜᱤ ᱟᱠᱟᱫ ᱞᱮᱭᱟ ᱟᱞᱮ ᱥᱩᱢᱩᱝ ᱜᱮ᱾ ᱫᱮᱞᱟ᱾ ᱪᱚᱞᱚ, ᱟᱨ ᱱᱤᱛᱚᱜ ᱫᱚ ᱠᱟᱨ ᱨᱮ ᱫᱮᱡ ᱱᱟᱞᱤ ᱠᱚ ᱯᱩᱨᱟ ᱱᱟᱞᱤ ᱠᱚᱨᱮ ᱡᱮ ᱢᱳᱨ ᱴᱤ ᱥᱟᱨᱴ ᱵᱷᱲᱤᱭᱟ ᱠᱚ ᱦᱩᱪᱤ᱾ ᱯᱟᱨᱞᱚᱨ ᱪᱟᱞᱟᱣ ᱦᱩᱭᱩᱜ ᱠᱟᱱᱟ ᱱᱤᱛᱚᱝ᱾ ᱮᱠᱪᱩᱭᱮᱞᱤ ᱯᱟᱨᱞᱚᱨ ᱨᱮ ᱪᱮᱫ ᱦᱟᱸᱜ ᱞᱮ ᱪᱤᱠᱟᱹᱭᱟ ᱫᱮᱠᱷᱟᱣ ᱟᱯᱮᱭᱟᱞᱤᱧ᱾ ᱡᱩᱫᱤ ᱚᱸᱰᱮ ᱠᱚ ᱠᱚᱨᱟᱣᱟ ᱚᱱᱟ, ᱮᱱᱠᱷᱟᱱ ᱫᱚ ᱫᱮᱠᱷᱟᱣ ᱟᱯᱮᱭᱟᱞᱤᱧ᱾ ᱟᱨ ᱵᱟᱝᱠᱷᱟᱱ ᱫᱚ ᱪᱮᱫ ᱞᱮᱠᱟ, ᱪᱮᱫ ᱠᱷᱚᱱᱟᱜ ᱵᱤᱱ ᱠᱚᱨᱟᱣ ᱦᱚᱪᱚᱭᱟ ᱯᱟᱨᱞᱚᱨ ᱪᱟᱞᱟᱣ ᱠᱟᱛᱮ ᱞᱟᱹᱭ ᱵᱤᱱ᱾ ᱥᱟᱨᱯᱨᱟᱭᱤᱡᱽ᱾ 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 ᱫᱮᱞᱟ ᱛᱚᱵᱮ ᱵᱚᱱ ᱧᱮᱞ ᱞᱮᱜᱮ᱾ ଆମେ ଯେମିତି ଚିହ୍ନି ପାରବୁ ନାହିଁ, ସେମିତି। ଓ। ସର୍ଜରୀ ଦୋକାନ। ସର୍ଜରୀ ପାଇଁ ନାଇଁ କି? ଡକ୍ଟର ଭାଇ। ଚିହ୍ନି ପାରିବନି ହେଲେ ସିଧା ସର୍ଜରୀ ଠେ। ହଁ। ସେଇଟା ହିଁ କରାଇବା ତାହେଲେ। ମୁଁ କାହାକୁ ଦେଖାଉଛି? ଇନଷ୍ଟାଗ୍ରାମ। ସୋ ନିତୋ ᱯᱟᱨᱞᱚᱨ ᱥᱮᱴᱮᱨ ᱦᱩᱭᱱᱟ ᱱᱤᱛᱚᱝ᱾ ᱟᱨ ᱱᱩᱠᱤᱱ ᱦᱟᱸᱜ ᱪᱮᱫ ᱠᱤᱱ ᱠᱚᱨᱟᱣᱮᱫᱼᱟ? ଛାଡ଼ିବନି। ପାଣି ପିଇକି ଆସ, ପେଟ ଫୁଲ। ଏଇଠୁ ନି ପିଇ ଦଉ। ପିଇ ଦଉନ ଟିକେ। ଆରେ ପିଇକି ଆସିଛି ପରା। 300 ବାଲା ଫଟୋ କରୁଛନ୍ତି। 300 ବାଲା ନର୍ମାଲ ଏଇଭଳି ଯେମିତି ଦେଖାଯାଉନି? କିଛି ଏମିତି ଷ୍ଟାର ଡିଜାଇନ ହାର ᱛᱟᱭᱚᱢ ᱛᱮ ᱱᱤᱭᱟᱹ ᱛᱮ ᱠᱚᱨᱟᱣ ᱦᱟᱛᱟᱲ ᱠᱟᱜ ᱢᱮ ᱱᱤᱛᱚᱜ᱾ ᱟᱫᱚ ᱟᱹᱵᱤᱱ ᱫᱚ ᱵᱟᱝ? ᱟᱫᱚ ᱟᱹᱞᱤᱧ ᱫᱚ ᱟᱹᱞᱤᱧ ᱫᱚᱞᱤᱧ ᱠᱚᱨᱟᱣ ᱟᱠᱟᱫ ᱫᱚ᱾ ᱵᱟᱝᱟ, ᱪᱮᱛᱟᱱ ᱚᱱᱠᱟᱱᱟᱜ ᱪᱮᱛᱟᱱ ᱫᱚ ᱚᱱᱠᱟᱱᱟᱜ ᱡᱷᱩᱞᱟ ᱵᱟᱞᱟ ᱡᱟᱦᱟᱸ ᱞᱮᱠᱟ ᱵᱚᱱ, ᱵᱟᱝᱟ, ᱧᱮᱞ ᱢᱮ᱾ ᱰᱤᱡᱟᱭᱤᱱ ᱜᱮ ᱤᱧ ᱫᱚ ᱡᱟᱦᱟᱸ ᱤᱧ ᱚᱱᱟ ᱜᱷᱩᱴᱤ ᱡᱚᱠᱷᱚᱱ ᱧᱮᱞᱚᱜ ᱢᱟ ᱚᱱᱟ ᱥᱟᱝ ᱥᱟᱝ᱾ ᱡᱷᱩᱞᱟ ᱧᱮᱞᱚᱜ ᱢᱟ, ᱵᱟᱪᱮ? ᱦᱳᱭ᱾ ᱟᱢ ᱱᱚᱰᱮ ᱦᱟᱱᱟ ᱯᱟᱹᱴᱤ ᱢᱮ, ᱦᱟᱱᱟ ᱵᱚᱱ ᱪᱟᱞᱟᱜᱼᱟ, ᱟᱨ ᱪᱮᱛᱟᱱ ᱨᱮ ᱦᱟᱱᱟ ᱵᱚᱱ ᱯᱟᱹᱴᱤ᱾ ᱪᱮᱫ ᱮᱢ ᱢᱮᱱᱮᱫ? ᱱᱚᱜᱼᱚ ᱱᱚᱝᱠᱟᱱ ᱚᱱᱟ ᱟᱹᱰᱤ ᱜᱟᱱ ᱰᱤᱡᱟᱭᱤᱱ ᱢᱮᱱᱟᱜᱼᱟ᱾ ᱵᱟᱝᱟ, ᱚᱱᱮ ᱚᱱᱟ ᱟᱠᱟ ᱞᱮᱠᱟᱱᱟᱜ᱾ ᱱᱚᱣᱟ ᱢᱟ ᱱᱚᱨᱢᱟᱞ ᱜᱮᱭᱟ᱾ ଆଉ କ'ଣ ଅଛି ଡିଜାଇନଟା? ଖାଲି ଏଇଟା ସେମ୍। ଖାଲି ଏଇଟା? ସେମ୍। 300 ବାଲା ଏଟା, ହେ ନା? ତାର ଏଇ ଗଣ। କେତେ କାଟିବ? ନାଇଁ, ଏଇଟା କାଟିବନି, ଜଣା ପଡ଼ିବନି, ସତରେ। ଏଇଟା ଜଣା ପଡ଼ିବନି। ଆଚ୍ଛା, ଆଚ୍ଛା। ତାର ସେଇ ଗଣଟା ନା? ହଁ, ସେଇଟା ଉପର ବାଲା ଯୋଉଟା, ସେଇଟା ହେଲା ଏଇଟା ଗଣ। କରିଦେବା ନହେଲେ। କରିଦିଅ ନା, ପରେ ସେ ଏକ୍ସଚେଞ୍ଜ ହେଇଯିବ, କ'ଣ ଅଛି? ᱦᱮᱸ? ᱤᱧ ᱫᱚ ᱦᱟᱱᱟ ᱰᱤᱡᱟᱭᱤᱱ ᱜᱮ ᱯᱟᱹᱴᱤ ᱛᱚᱨᱟ ᱧᱮᱞᱚᱜ ᱢᱟ ᱚᱱᱟ ᱰᱤᱡᱟᱭᱤᱱ᱾ ᱚᱱᱟᱧ ᱪᱟᱦᱟᱣᱟ᱾ ᱟᱫᱚ ᱩᱱᱟᱹᱜ ᱱᱚᱰᱮ ᱵᱟᱝ ᱧᱮᱞ ᱴᱷᱤᱠᱟᱹᱜᱼᱟ ᱥᱮ, ᱚᱱᱟ ᱰᱤᱡᱟᱭᱤᱱ ᱠᱚ ᱚᱱᱟ ᱫᱚ ᱵᱟᱝ ᱧᱮᱞ ᱴᱷᱤᱠᱟᱹᱜᱼᱟ, ᱦᱳᱭ᱾ ᱦᱟᱱᱟ ᱡᱷᱩᱞᱟ ᱵᱟᱞᱟ ᱫᱚ ᱧᱮᱞᱚᱜᱼᱟ᱾ ᱚᱱᱟᱜᱮ ᱟᱹᱰᱤ ᱪᱮᱦᱨᱟ ᱧᱮᱞ ᱧᱟᱢᱚᱜᱼᱟ ᱥᱮ᱾ ᱠᱚᱱ? ᱟᱢ ᱯᱟᱹᱴᱤ ᱵᱟᱝ ᱥᱮ ᱪᱮᱫ ᱞᱮᱠᱟ? ᱟᱢ ᱦᱮᱸ, ᱯᱟᱹᱴᱤ ᱠᱚ ᱢᱮ, ᱱᱚᱰᱮ ᱵᱮᱥ ᱟᱨᱚ ᱠᱚᱢ ᱧᱚᱜ ᱜᱮᱭᱟ ᱠᱟᱹᱴᱤᱡ ᱪᱩᱞᱩᱝ᱾ ᱥᱮ ᱦᱟᱸᱰᱮ ᱫᱚ ᱛᱤᱱᱟᱹᱜ ᱰᱷᱮᱨ ᱠᱚ ᱤᱫᱤᱭᱟ, ᱢᱤᱱᱤᱢᱟᱢ ᱤᱱᱟᱹᱜ ᱫᱚ ᱤᱫᱤ ᱜᱮᱭᱟ᱾ ᱦᱳᱭ, ᱵᱟᱝᱟ, ᱱᱚᱣᱟ ᱫᱚ ᱱᱤᱱᱟᱹᱜ ᱫᱚ ᱤᱫᱤ ᱜᱮᱭᱟ, ᱤᱫᱤ ᱠᱟᱱ ᱯᱟᱹᱴᱤ ᱢᱮ, ᱟᱢᱤᱧ ᱢᱮᱛᱟᱢ ᱠᱟᱱᱟ᱾ ᱱᱚᱜᱼᱚ ᱱᱚᱣᱟ ᱪᱮᱛᱟᱱ ᱨᱮ ᱯᱟᱹᱴᱤ ᱦᱟᱛᱟᱲ ᱢᱮ᱾ ᱦᱮᱸ? ᱯᱟᱹᱴᱤ ᱢᱮ᱾ ᱚᱠᱟ ᱰᱤᱡᱟᱭᱤᱱ ᱮᱢ ᱵᱟᱪᱷᱟᱣᱟ ᱚᱱᱟ ᱞᱟᱹᱭ ᱢᱮ᱾ ରୁହ, ମୁଁ ଦେଖେ ମୋର। କଣ କାନଟା ଦେଖିନ ତୁମର? ଭିତରେ ବହୁତ କିଛି ଚାଲିଛି। ଭିତରେ କଣ ଚାଲିଛି? ମାନେ କଣ? ᱤᱧ ᱠᱷᱚᱱ ᱫᱟᱢ ᱠᱚ ᱛᱟᱯᱟᱢ ᱠᱟᱱᱟ ᱥᱮ ᱪᱮᱫ? ᱟᱨ ᱪᱤᱱᱦᱟᱹ ᱢᱟᱲᱟ ᱠᱚ, ᱪᱤᱱᱦᱟᱹ᱾ ନେକ୍ସଟ ଟାଇମ୍ ରଖିଲେ ଆମେ ଆସିବୁ, ଦେନ୍ ସେଇଟା କରିବ ମ୍ୟାଡ଼ାମ୍। ଆଜ୍ଞା। ᱦᱮᱸ᱾ ᱱᱚᱣᱟ ᱵᱟᱝ ᱠᱚᱨᱮ ᱱᱚᱣᱟ ᱨᱮᱥᱴᱩᱨᱮᱱᱴ ᱨᱮ ᱧᱮᱞᱚᱜ ᱠᱟᱱᱟ, ᱛᱤᱱᱟᱹᱜ ᱠᱚ ᱞᱟᱹᱭ ᱠᱟᱱ ᱛᱟᱦᱮᱸᱫ? ᱟᱫᱚ ᱚᱱᱟ ᱡᱟᱹᱥᱛᱤ ᱜᱮᱭᱟ᱾ ᱱᱚᱣᱟ, ଏଇ ଛୋଟଟା କେତେ ଆସୁଛି? ଛୋଟଟା ବି? ସେଇଟା ମ୍ୟାମ୍ ଅଛି 1000 ଟଙ୍କା ଷ୍ଟାର୍ଟିଂ ଅଛି। ଆଚ୍ଛା। ସବୁଠୁ ଛୋଟଟା କେତେ ଆସିବ? ହଁ, ଏଇ ଛୋଟଟା ଯୋଉ। ସେଇ ଛୋଟଟା ବୋଧେ 1600 ଅଛି। 1600। ଭଲ ଲାଗୁଛି, ଗୋଟେ ଷ୍ଟାର ଭଲ ଲାଗୁଛି। ହଁ, ଟିକେ ଭଲ ଆସୁଛି। ᱟᱹᱰᱤ ᱵᱮᱥ ᱵᱮᱥ ସେଇଟା ᱰᱤᱡᱟᱭᱤᱱ᱾ ମ୍ୟାମ୍ ସେଇ 1200 ବୋଧେ। ᱫᱮ ᱥᱩᱥᱢᱤᱛᱟ, ᱟᱨ ᱢᱤᱫᱴᱟᱝ ᱞᱟᱝ ᱠᱚᱨᱟᱣ ᱠᱟᱢᱟ᱾ ଏତିକି ସହିପାରୁନି। ᱵᱟᱠᱷᱟᱱ ᱚᱸᱰᱮ ᱜᱮ ᱛᱮᱦᱮᱧ ᱜᱮᱵᱚᱱ ᱪᱟᱞᱟᱜᱼᱟ, ᱵᱟᱭ ᱜᱟᱱᱚᱜᱼᱟ? ᱚᱴᱳ ᱛᱮ? ᱱᱩᱠᱩ ᱵᱚᱱ ᱤᱫᱤ ᱦᱚᱪᱚ ᱠᱚᱣᱟ, ᱪᱮᱫ ᱢᱤᱫ ᱰᱚᱸᱰᱮᱠ ᱪᱟᱞᱟᱜ ᱡᱚᱠᱷᱚᱱ ᱚᱸᱰᱮ᱾ ᱦᱮᱸ, ᱪᱚᱞᱚ ᱛᱚᱵᱮ ᱵᱚᱱ ᱪᱟᱞᱟᱜᱼᱟ, ᱦᱮᱸ᱾ ନାଇଁ, ନାଇଁ, ଠିକ ଅଛି, ଟ୍ରେନରେ ଗଲେ। ᱴᱨᱮᱱ ᱨᱮ ᱛᱮᱦᱮᱧ ᱜᱟᱯᱟ ᱜᱮ᱾ ᱱᱤᱛᱚᱜ ᱜᱮᱵᱚᱱ ᱠᱤᱨᱤᱧ ᱛᱚᱨᱟᱭᱟ ᱚᱸᱰᱮ ᱜᱚᱴ ᱫᱚᱠᱟᱱ ᱨᱮ᱾ ᱢᱟᱱᱮ ᱦᱟᱸᱰᱮ ᱜᱮ ᱛᱮᱦᱮᱧ ᱜᱮᱞᱟᱝ ᱪᱟᱞᱟᱜ ᱫᱚ, ᱵᱟᱠᱷᱟᱱ ᱯᱚᱴᱤ ᱤᱧ ᱫᱚ ᱤᱪᱪᱷᱟᱹ᱾ ᱡᱤᱵᱟ? ᱚᱠᱟ ᱡᱚᱠᱷᱚᱱ ᱢᱚᱱᱮ᱾ ᱟᱫᱚ ᱱᱚᱰᱮ ᱫᱚ? ᱱᱚᱰᱮ ᱫᱚ ᱱᱚᱣᱟ ᱯᱟᱹᱴᱤ ᱢᱮ ᱤᱭᱟᱹ ᱠᱟᱱᱟ᱾ ଏ ବାବା, ମୁଁ ଆଉ ଗୋଟେ ନେବି। ᱵᱟᱝᱟ, ᱦᱟᱸᱰᱮ ᱱᱚᱰᱮ ᱠᱟᱛᱮ ᱥᱤᱥᱴᱮᱢ ᱠᱚ ᱫᱮᱠᱷᱮ᱾ ᱟᱸᱡᱚᱢ ᱢᱮ᱾ Oh my God. ᱟᱞᱮ ᱵᱚᱛᱚᱨᱚᱜᱼᱟ, ᱦᱟᱸᱰᱮ ᱦᱚᱸ ᱢᱤᱫ ᱫᱷᱟᱣ ᱪᱚᱴ ᱯᱟᱹᱴᱤᱭᱟ ᱛᱚ᱾ ᱪᱮᱫ ᱞᱮᱠᱟ ᱠᱚ ᱯᱟᱹᱴᱤᱭᱟ ᱢᱮ? ᱩᱱᱟᱹᱜ ᱵᱚᱛᱚᱨᱚᱜ ᱠᱟᱱᱟ? ᱦᱮᱸ᱾ ᱱᱚᱛᱮ ᱤᱧᱡᱮᱠᱥᱚᱱ ᱠᱚ ᱤᱧᱡᱮᱠᱥᱚᱱ ᱜᱮ ᱩᱱᱟᱹᱜ? ᱯᱷᱟᱭᱱᱟᱞᱤ ᱱᱤᱛᱚᱝ ᱠᱚᱨᱟᱣ ᱦᱩᱭᱩᱜ ᱠᱟᱱᱟ᱾ ମାନେ ଏଇଟା କଣ ପୁରା ଠିକ ଅଛି କି ଏଇଟା? ଟିକେ ଭିତରକୁ ହେଇଯାଉଛି କି ଦେଖିଲ? ନାଇଁ, ସେଟା ଇୟରିଙ୍ଗସ୍ ଲଗେଇଲେ ଟିକେ ଇଏ ହବ କି? ଦେଖିଦେଲ ଟିକେ। ସେଇଠି ଲଗେଇଲେ ଦେଖାଯିବ। ସେଟା ମିଡିଲଟା ତ? ମାନେ ୟାର? ସସ୍ମିତା, ଟିକେ ଦେଖିଦିଅ। ଆଉ ଟିକେ ଉପରେ ଅଛି ବୋଧେ। ଏଇଟା କୋଉ ଲେଭେଲରେ ଅଛି? ଦେଖିଲେ ଏଇଟା? ଗ୍ୟାପ୍ଟା ଠିକ ଅଛି। ଏଇ ଯୋଉ ଗ୍ୟାପ୍ ଚିହ୍ନଟା। ନା, ଟିକେ ସେଇ ସାଇଡ୍ ବି ଟିକେ ଚିହ୍ନା କରିଦିଅନ୍ତୁ, ହେଲେ ଜଣା ପଡ଼ିବ। ᱵᱚᱛᱚᱨ᱾ ᱱᱚᱣᱟ ᱯᱟᱭᱤᱯ ᱴᱷᱤᱠ ᱜᱮ ᱵᱟᱢ ᱴᱷᱤᱠ ᱧᱟᱢᱟ᱾ ᱟᱨ? ᱥᱟᱹᱨᱤ ᱜᱮ, ᱴᱷᱤᱠ ᱜᱮ ᱵᱟᱢ ᱴᱷᱤᱠ ᱧᱟᱢᱟ᱾ ᱥᱟᱵ ᱠᱟᱢᱟᱞᱤᱧ ᱱᱟᱜ ᱵᱟᱱᱟᱨ ᱛᱤ᱾ ᱟᱞᱚᱢ ᱵᱚᱛᱚᱨᱚᱜᱼᱟ᱾ ᱦᱟᱱᱟ ᱨᱳᱜᱽ ᱫᱚ ᱟᱢ ᱤᱭᱟᱹ ᱠᱟᱜ ᱛᱤᱧᱟᱹ ᱛᱚ᱾ ᱧᱮᱞ ᱴᱷᱤᱠ ᱧᱟᱢ᱾ ᱧᱮᱞᱮ ᱢᱮᱥᱮ ᱟᱢ ᱢᱟ᱾ ଆରେ ମୁଁ ତୁମେ ଦେଖ, ଜାଣିପାରିବେନି, ମାନେ ଏଇଟା ଆଉ ସେଇଟା ଭିତରେ କେତେ ଡିଫରେନ୍ସ ଅଛି। ᱛᱤᱱᱟᱹᱜ ᱢᱟᱦᱟᱱ ᱥᱟᱵ ᱛᱮᱜᱮ ᱤᱧ ᱚᱪᱚᱭ ᱯᱮ ᱥᱮ᱾ ᱢᱟᱥᱮ, ᱥᱟᱵ ᱛᱮ ᱢᱤᱱᱟᱹᱧ ᱜᱮᱭᱟ᱾ ଏଇଟା ଆଉଥରେ ଚିହ୍ନ କର। ତ ଦେଖିଲା ବେଳକୁ, ହଁ। ᱟᱞᱚᱢ ᱵᱚᱛᱚᱨᱚᱜᱼᱟ᱾ ᱯᱚᱨᱮ ᱪᱷᱟᱲᱵᱚ ᱛᱚ ᱛᱳᱢᱟᱨ᱾ ᱵᱮᱦᱚᱥ ᱮᱱᱟᱭ ᱩᱱᱤ᱾ ᱛᱟᱦᱞᱮ ᱵᱟᱝ, ᱵᱟᱝ ᱪᱤᱠᱟᱹ ᱠᱟᱱᱟ᱾ ᱨᱚ, ᱨᱚ, ᱨᱚ᱾ ᱵᱟᱢ ᱛᱮᱜᱮ ᱯᱟᱨᱚᱢ ᱮᱱᱟ? ᱛᱤᱱᱟᱹᱜ ᱪᱮᱦᱨᱟ ᱧᱮᱞ ᱮᱱᱟ ᱛᱟᱢ᱾ ᱟᱹᱰᱤ ᱪᱮᱦᱨᱟ ᱧᱮᱞ ᱮᱱᱟ᱾ ᱟᱨ ᱪᱮᱫ ᱞᱮᱠᱟ ᱦᱟᱹᱥᱩ ᱠᱮᱫ ᱢᱮᱭᱟ? ᱪᱮᱞᱮ ᱵᱟᱭ ᱦᱟᱹᱥᱩᱣᱟ᱾ ᱵᱟᱭ ᱦᱟᱹᱥᱩᱣᱟ᱾ ᱵᱮᱥ ᱧᱮᱞ ᱮᱱᱟ ᱥᱮ? ᱦᱮᱸ, ᱟᱹᱰᱤ ᱪᱮᱦᱨᱟ ᱧᱮᱞ ᱮᱱᱟ᱾ ᱟᱹᱵᱤᱱ ᱟᱨ ᱵᱟᱨᱭᱟ ᱛᱤᱧ ᱯᱟᱹᱴᱤᱭᱮᱫ ᱵᱤᱱᱟ ᱟᱯᱮ ᱥᱟᱶ᱾ ᱵᱟᱝᱟ, ᱡᱩᱫᱤ ᱚᱱᱟ ᱟᱵᱚ ᱵᱚᱱ ᱯᱟᱹᱴᱤᱭᱟ ᱪᱮᱛᱟᱱ ᱨᱮ, ᱮᱱᱠᱷᱟᱱ ᱡᱚᱛᱚ ᱦᱚᱲ ᱵᱚᱱ ᱯᱟᱹᱴᱤᱭᱟ᱾ ᱦᱚᱸ, ᱡᱚᱛᱚ ᱦᱚᱲ᱾ ᱟᱨ ଠିକ୍ ଲାଗିବ ପଛେ। ᱪᱟᱵᱟᱭᱮᱱᱟ? ᱚᱱᱤᱛᱟ, ᱪᱟᱵᱟᱭᱮᱱᱟ᱾ ᱯᱟᱹᱴᱤᱭᱮᱱᱟ, ᱠᱩᱥᱤᱜ ᱢᱮ᱾ ᱫᱚᱱ ᱡᱚᱝ ᱢᱮ᱾ ᱮᱭ, ᱫᱚᱱ ᱡᱚᱝ ᱢᱮ᱾ ᱟᱹᱰᱤ ᱪᱚᱨᱚᱠ ᱧᱮᱞᱮᱱ ᱫᱚ᱾ ᱦᱮᱸ? ᱟᱹᱰᱤ ᱪᱚᱨᱚᱠ ᱧᱮᱞᱚᱜ ᱠᱟᱱ ᱛᱟᱢᱟ᱾ ᱫᱚᱱ ᱡᱚᱝ ᱢᱮ, ᱚᱱᱤᱛᱟ᱾ ᱴᱷᱤᱠ ᱚᱪᱷᱤ ᱛᱚ, ᱢᱟᱱᱮ ᱤᱭᱟᱹᱴᱟ? ᱟᱹᱰᱤ ᱪᱮᱦᱨᱟ ᱧᱮᱞᱚᱜ ᱠᱟᱱᱟ᱾ ᱪᱮᱛᱟᱱ ᱞᱟᱛᱟᱨ ᱞᱮᱠᱟᱧ ᱯᱷᱤᱞ ᱮᱜᱼᱟ ᱥᱮ? ᱵᱟᱝᱟ᱾ ᱦᱮᱸ? ᱚᱱᱠᱟ ᱜᱮ ᱵᱟᱨ ᱫᱷᱟᱨᱮᱢ ᱠᱚᱭᱚᱜ ᱠᱷᱟᱱ ᱫᱚ ᱚᱱᱠᱟ ᱜᱮᱢ ᱵᱩᱡᱷᱟᱹᱣᱟ᱾ ᱚᱦᱚᱸ᱾ ᱵᱟᱝᱟ᱾ ᱢᱤᱫ ᱫᱷᱟᱨᱮ ᱜᱮ᱾ ଆରେ ନାଇଁ, ନାଇଁ, ଏପଟୁ ଦେଖିଲା ବେଳକୁ ସତେ ସେମିତି। ᱟᱢ ᱠᱟᱹᱲᱤᱭᱮᱱᱟᱢ, ᱥᱚᱥᱢᱤᱛᱟ, ᱟᱢ ᱚᱱᱟ ᱯᱟᱥᱴᱟ ᱨᱮᱱ ᱫᱚᱢ ᱠᱟᱹᱲᱤᱭᱮᱱᱟᱢ᱾ ᱟᱨᱮ ᱵᱟ, ᱵᱟᱱᱟ ᱦᱚᱲ ᱛᱮᱞᱟᱝ ᱧᱮᱞ ᱠᱮᱜᱼᱟ ᱯᱟᱨᱟ᱾ ᱤᱧ ᱫᱚ ᱚᱱᱟ ᱯᱟᱥᱴᱟ ᱵᱟᱝᱟ, ᱵᱟᱱᱟ ᱦᱚᱲ ᱛᱮᱞᱟᱝ ᱧᱮᱞ ᱠᱮᱜᱼᱟ ᱥᱮ, ᱵᱟᱭ ᱴᱷᱤᱠᱟᱹᱜ᱾ ᱚᱱᱤᱛᱟᱭ ᱫᱟᱞ ᱞᱤᱧ ᱞᱟᱹᱜᱤᱫ ᱱᱟ ᱱᱤᱛᱚᱜ ᱟᱹᱰᱤ ᱥᱚᱠᱛᱚ᱾ ᱯᱟᱥᱮ ᱠᱚᱨᱮ ᱯᱮ ᱡᱮᱠᱟ ᱠᱚ ᱯᱟᱹᱴᱤ ᱠᱮᱫᱮᱭᱟ᱾ ᱢᱟᱱᱮ ᱜᱟᱹᱞᱛᱤ ᱮᱱᱟ ᱢᱤᱫᱴᱟᱝ ᱠᱚ ᱯᱟᱥᱴᱟ, ᱱᱚᱰᱮ ᱞᱟᱛᱟᱨ ᱪᱮᱛᱟᱱ ᱮᱱᱟ, ᱵᱟᱭ ᱧᱮᱞ ᱴᱷᱤᱠ ᱞᱮᱜᱼᱟ᱾ ᱮᱠᱪᱩᱭᱮᱞᱤ ᱵᱟᱭ ᱤᱭᱟᱹ ᱴᱷᱤᱠᱟᱹᱜ ᱠᱟᱱᱟ᱾ ᱟᱢ ᱦᱚᱸ ᱱᱟᱛᱮ ᱢᱤᱫ ᱫᱷᱟᱣ ᱠᱚᱭᱚᱜᱟ᱾ ᱟᱢ ᱦᱩᱱᱟᱹᱝ ᱮᱢ ᱧᱮᱞᱟ ᱪᱮ, ᱟᱢ ᱫᱚ ᱥᱤᱫᱷᱟᱹ ᱛᱮᱢ ᱧᱮᱞᱮᱜᱼᱟ᱾ ᱦᱳᱭ᱾ ᱵᱟᱝᱟ, ᱚᱱᱟ ᱛᱮᱜᱮ ᱢᱟᱲᱟᱝ ᱤᱧ ᱢᱮᱱᱮᱫ ᱧᱮᱞ ᱡᱩᱛ ᱞᱮᱢ᱾ ᱟᱣᱛᱷᱚᱨᱮ, ᱟᱣᱛᱷᱚᱨᱮ ᱫᱮᱠᱷᱚ ᱱᱚᱦᱚᱞᱮ᱾ ᱦᱳᱭ, ᱦᱳᱭ᱾ ᱴᱷᱤᱠ ᱟᱪᱷᱮ᱾ ᱢᱟ ᱫᱟᱱᱤ, ᱟᱢ ᱦᱚᱸ ᱫᱮᱞᱟ ᱠᱚᱭᱚᱜ ᱢᱮ ᱱᱚᱣᱟ ᱥᱤ᱾ ᱤᱧ ᱫᱚ ᱵᱟᱹᱧ ᱫᱟᱞ, ᱵᱟᱹᱧ ᱧᱟᱢᱟ, ᱟᱢ ᱜᱮ᱾ ᱫᱮᱞᱟ᱾ ᱟᱢ ᱦᱚᱸ ᱫᱮᱞᱟ, ᱤᱧ ᱮᱠᱞᱟ ᱛᱮ ᱪᱮᱫᱟᱜ ᱤᱧ ᱫᱚᱥᱚᱜᱼᱟ? ମ୍ୟାଡାମ, ମ୍ୟାଡାମ, ଟିକେ ଦେଖି ଦିଅନ୍ତୁ ଟିକେ ଭଲସେ। ହଁ। ଟିକେ ମାପି ଦିଅନ୍ତୁ, ସ୍କେଲ ଦେଖାଉଥିଲେ। ଦେଖା, ଦେଖା ଏବେ। ଦେଖାନ୍ତୁ, ଇଏ ସିଧା ମିଶେ। ହଁ, ଏବେ, ଏବେ ଠିକ ଅଛି। ᱯᱷᱟᱭᱱᱟᱞᱤ᱾ ᱟᱞᱚᱢ ᱫᱟᱞ ᱞᱤᱧᱟ᱾ ᱟᱞᱚᱢ ᱫᱟᱞ ᱞᱤᱧᱟ᱾ ᱚᱱᱟ ᱢᱤᱫᱴᱟᱝ ᱯᱟᱹᱴᱤ ᱨᱮᱱᱟᱜ ᱞᱤᱧ ᱫᱟᱞ ᱞᱤᱧᱟ᱾ ᱟᱹᱰᱤ ᱵᱮᱥ ᱟᱹᱰᱤ ᱪᱚᱨᱚᱠ᱾ ᱟᱹᱞᱤᱧ ᱢᱮᱱᱛᱮ ᱛᱮᱞᱤᱧ ᱯᱟᱹᱴᱤ ᱦᱚᱪᱚ ᱠᱮᱫ ᱢᱮᱭᱟ᱾ ᱯᱷᱟᱭᱱᱟᱞᱤ᱾ ᱵᱟᱠᱷᱟᱱ ᱵᱟᱢ ᱯᱟᱹᱴᱤ ᱠᱚᱜᱼᱟ ᱥᱮ ᱫᱟᱱᱤ, ᱫᱟᱱᱤ ᱢᱮᱱ ᱫᱟ, ᱥᱚᱨᱤ᱾ ତାର କିଛି ଏଇ ଡ୍ରପ୍ ଦେବେନି ଘରେ ଲଗେଇବା ପାଇଁ? ଘରେ ଯଦି ଆପଣଙ୍କର ନ୍ୟାଚୁରାଲ୍ ଟିକେ ଲଗେଇଦେବେ, ବେଟର୍ ଏମିତି ନ୍ୟାଚୁରାଲ୍। ପୁରା ଶୁଖିଯିବ। କିଛି ବି ଅଛି। କେତେ ଦିନ ବାସ୍ ବୁଲେଇବାର ଅଛି? କେତେ ଦିନ ଭିତରେ? କିଛି ବୁଲାବୁଲି କିଛି ଦରକାର ନାହିଁ। ଏଇଟା କଣ ବୁଲେଇବ? ଏଇଟା କିଛି ନାହିଁ, ସେମିତି ଥାଉ। ଏଇଟା ତ ଖାଲି ପାଣି ଗୋଟେ ଦିନ 2 ଦିନ ଲଗେଇବେନି। ହଁ। ᱦᱮᱸ, ᱵᱮᱥ ᱧᱮᱞ ᱞᱮᱱᱟᱢ ᱫᱮ᱾ ᱛᱤᱱᱟᱹᱜ ᱱᱟᱯᱟᱭ ᱛᱮ ᱧᱮᱞ ᱞᱮᱱᱟ᱾ ᱢᱟᱭᱟᱢ ᱱᱟ, ᱚᱱᱟ ᱯᱮᱱ ᱛᱮ, ᱯᱮᱱ ᱛᱮ ᱟᱫᱚ᱾ ᱚᱱᱟ ᱫᱚ ᱤᱭᱟᱹ ᱚᱰᱚᱠᱚᱜ ᱠᱟᱱᱟ, ᱱᱚᱣᱟ ᱞᱟᱜᱟᱣ ᱠᱮᱫ ᱫᱚ, ᱚᱱᱟ ᱠᱟᱱᱟ᱾ ᱚᱱᱟ ᱜᱮ ᱯᱮᱱ ᱨᱮᱱᱟᱜ ᱚᱱᱟ ᱤᱭᱟᱹᱛᱮ, ᱱᱩᱭ ᱢᱮᱱᱮᱫ ᱢᱟᱭᱟᱢ ᱚᱰᱚᱠᱚᱜ ᱠᱟᱱᱟ, ᱦᱮᱸ? ᱢᱟᱭᱟᱢ ᱠᱚ ᱵᱟᱭ ᱚᱰᱚᱠᱚᱜᱼᱟ, ᱚᱱᱟ ᱟᱨᱮ ᱚᱱᱟ ᱢᱮᱰᱤᱥᱤᱱ ᱮ ᱞᱟᱜᱟᱣ ᱠᱮᱫᱼᱟ ᱪᱮ? ᱚᱱᱟ ᱤᱭᱟᱹ ᱠᱟᱱᱟ᱾ ᱟᱨᱮ ᱢᱟᱭᱟᱢ ᱠᱚᱫᱚ ᱵᱟᱭ ᱚᱰᱚᱠᱚᱜ ᱠᱟᱱᱟ, ᱩᱱᱤ ᱫᱚ ᱟᱢ ᱡᱟᱹᱥᱛᱤᱢ ᱪᱤᱱᱛᱟᱹ ᱠᱮᱫ ᱥᱮ? ᱵᱟᱝ, ᱨᱟᱹᱥᱠᱟᱹ ᱢᱮ, ᱫᱚᱱ ᱢᱮ ᱢᱮᱛᱟᱢ ᱠᱟᱱᱟ ᱱᱤᱛᱚᱜ ᱵᱩᱡᱽ ᱫᱟᱭ᱾ ᱟᱨᱚ ᱪᱚᱞᱚ ᱦᱟᱸᱰᱮ ᱪᱮᱛᱟᱱ ᱨᱮ ᱠᱟᱹᱴᱤᱡ᱾ ᱦᱚᱸ, ᱤᱱᱟᱹ ᱥᱚᱢᱚᱥᱥᱟ ᱪᱮᱫ? ᱪᱮᱫ ᱞᱮᱠᱟ ᱵᱮᱥ ᱵᱩᱡᱷᱟᱹᱜ ᱠᱟᱱᱟ ᱪᱮ? ᱟᱨᱮ ᱵᱟᱭ ᱴᱷᱤᱠᱟᱹᱜ ᱠᱟᱱᱟ, ᱚᱠᱛᱚ ᱨᱮᱫᱚ ᱵᱟᱝ ᱠᱟᱹᱴᱤᱡ ᱱᱟᱦᱟᱜ ᱛᱟᱭᱚᱢ ᱛᱮ ᱱᱟᱦᱟᱜ ᱠᱟᱹᱴᱤᱡ ᱯᱮᱱ ᱦᱤᱡᱩᱜᱼᱟ, ᱜᱟᱯᱟ ᱢᱮᱭᱟᱝ ᱠᱚᱛᱮ᱾ ᱟᱨ ᱠᱟᱹᱴᱤᱡ ᱠᱟᱹᱴᱤᱡ, ᱡᱟᱹᱥᱛᱤ ᱫᱚ ᱵᱟᱝᱟ᱾ ᱠᱤᱱᱛᱩ ᱞᱩᱛᱩᱨ ᱵᱮᱥ ᱧᱮᱞᱚᱜ ᱠᱟᱱᱟ᱾ ᱵᱮᱥ ᱧᱮᱞᱚᱜ ᱠᱟᱱᱟ? ᱯᱷᱟᱭᱱᱟᱞᱤ ᱯᱟᱹᱴᱤ ᱦᱩᱭ᱾ ᱛᱤᱱᱟᱹᱜ ᱪᱮᱦᱨᱟ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱢᱮ᱾ ᱟᱹᱰᱤ ᱪᱮᱦᱨᱟ ᱧᱮᱞᱚᱜ ᱠᱟᱱᱟ᱾ ᱯᱷᱟᱭᱱᱟᱞᱤ, ᱢᱟᱱᱮ, ᱟᱹᱞᱤᱧ ᱵᱟᱱᱟ ᱦᱚᱲ ᱞᱤᱧ ᱯᱟᱹᱴᱤ ᱟᱠᱟᱱᱟ, ᱥᱳ ᱱᱩᱭ ᱵᱟᱭ ᱯᱟᱹᱴᱤ ᱞᱮᱱᱟ, ᱚᱱᱟ ᱠᱷᱟᱹᱛᱤᱨ ᱟᱡ ᱞᱤᱧ ᱯᱟᱹᱴᱤ ᱦᱚᱪᱚ ᱠᱮᱫᱮᱭᱟ᱾ ᱟᱨ ᱟᱡᱟᱜ ᱦᱚᱸ ᱛᱟᱭ ᱠᱟᱹᱴᱤᱡ ᱤᱪᱪᱷᱟ ᱛᱟᱦᱮᱸ ᱠᱟᱱ ᱜᱮᱭᱟ᱾ ᱪᱮᱫᱟᱜ ᱥᱮ ᱟᱹᱞᱤᱧ ᱞᱤᱧ ᱯᱟᱹᱴᱤ ᱟᱠᱟᱱᱟ, ᱟᱡ ᱵᱟᱭ ᱯᱟᱹᱴᱤ ᱟᱠᱟᱱᱟ, ᱚᱱᱟ ᱠᱷᱟᱹᱛᱤᱨ 100% ᱤᱪᱪᱷᱟ᱾ ᱦᱮᱸ᱾ ᱚᱱᱟ ᱠᱷᱟᱹᱛᱤᱨ ᱠᱚ ᱥᱟᱢᱚᱜ ᱠᱟᱱ ᱛᱟᱞᱮᱭᱟ ᱱᱚᱰᱮ᱾ ᱰᱨᱮᱥ ᱠᱟᱞᱟᱨ ᱠᱚ ᱯᱩᱨᱟᱹ ᱥᱮᱢ ᱵᱟᱡᱮ᱾ ᱦᱳᱭ, ᱦᱳᱭ᱾ ᱨᱟᱹᱥᱠᱟᱹ ᱜᱮᱢ ᱵᱩᱡᱷᱟᱹᱣᱮᱫ ᱛᱚ? ᱯᱩᱨᱟᱹ᱾ 100%᱾ ᱚᱱᱟ ᱫᱚ ᱠᱟᱹᱴᱤᱡ ᱠᱟᱹᱴᱤᱡ ᱦᱟᱹᱥᱩᱣᱟ, ᱱᱤᱝᱠᱟᱹ ᱫᱚ ᱦᱟᱹᱥᱩᱣᱟ᱾ ᱴᱩᱡ ᱴᱩᱡ ᱵᱩᱡᱷᱟᱹᱜᱼᱟ ᱠᱟᱹᱴᱤᱡ᱾ ᱵᱩᱡᱷᱟᱹᱜᱼᱟ, ᱡᱮᱦᱮᱛᱩ ᱤᱭᱟᱹ ᱥᱮ᱾ ᱟᱢ ᱡᱟᱦᱟᱸ ᱞᱮᱠᱟ ᱠᱚ ᱯᱟᱹᱴᱤ ᱠᱮᱫ ᱥᱮ, ᱵᱟᱹᱦᱩ ᱚᱱᱠᱟ ᱠᱮᱫᱮᱭᱟ ᱠᱚ᱾ ᱵᱟᱨ ᱫᱷᱟᱣ᱾ ᱵᱟᱹᱦᱩ ᱵᱟᱨ ᱫᱷᱟᱣ ᱠᱮᱫᱮᱭᱟ ᱠᱚ᱾ ᱵᱟᱨ ᱦᱚᱲ ᱵᱟᱨᱭᱟ ᱯᱩᱱᱭᱟ᱾ ᱵᱟᱝᱟ, ᱩᱱᱤ ᱫᱚ ᱮᱠᱪᱩᱭᱮᱞᱤ ᱚᱱᱟ ᱡᱮ ᱞᱟᱴᱷᱟᱭᱮᱱᱟ ᱥᱮ ᱵᱟᱝ ᱚᱪᱚᱜ ᱟᱠᱟᱱᱟ᱾ ᱯᱟᱹᱴᱤ ᱠᱮᱫᱮ ᱫᱚ ᱚᱠᱟ ᱞᱮᱠᱟᱭᱮᱱ ᱪᱚ ᱚᱱᱟ ᱫᱚ᱾ ᱫᱚᱦᱲᱟ ᱯᱟᱹᱴᱤ ᱦᱩᱭᱩᱜ ᱢᱟᱱᱮ ମୋର ଏଇ 2 ଦିନ ଖଣ୍ଡେ ଗପିବା ବନ୍ଦ। ମୁଁ ଯୋଉ ଏମିତି ହେଇକି ଗପେ। ଲାଉଡ ସ୍ପିକର ଦେଇକି ଇୟରଫୋନ୍ ଲଗେଇଲୁ? ମୁଁ ଇୟରଫୋନ୍ ଲଗାଏନି। ନାଇଁ, ଲାଉଡ ସ୍ପିକର ଦେଇକି କଥା ହୁଅ। ଆଜି ତ ପୁରା କାହାକୁ ᱟᱨ ᱫᱮᱞᱟ ᱱᱤᱛᱚᱜ ᱜᱩᱯᱪᱩᱯ ᱵᱚᱱ ᱡᱚᱢᱟ᱾ ᱜᱩᱯᱪᱩᱯ ᱵᱚᱱ ᱡᱚᱢᱟ᱾ ᱢᱟ, ᱤᱧ ᱫᱚ ᱥᱩᱠᱷᱟ, ᱤᱧ ᱫᱚ ᱫᱤᱫᱤ ᱫᱤᱱᱮ ᱤᱭᱟᱹ ᱯᱟᱹᱴᱤᱭᱮᱱᱟ ᱥᱮ ᱟᱫᱚ ᱢᱮᱛᱟᱹᱧ ᱠᱟᱱᱟᱭ, "ᱪᱮᱧᱡᱮᱥ ᱵᱟᱢ ᱧᱮᱞᱮᱫ ᱠᱟᱱᱟ?" ᱤᱧ ᱵᱚᱞᱮ, "ᱪᱮᱫ ᱠᱷᱟᱹᱛᱤᱨ?" "ᱵᱟᱝ, ᱪᱮᱧᱡᱮᱥ ᱵᱟᱢ ᱧᱮᱞᱮᱫ ᱠᱟᱱᱟ, ᱞᱩᱛᱩᱨᱤᱧ ᱯᱟᱹᱴᱤ ᱠᱟᱱᱟ᱾" ᱪᱚᱞᱚ, ᱪᱚᱞᱚ᱾ ᱵᱷᱟᱜᱮ ᱟᱯᱮ ᱥᱮ ᱢᱟᱨᱠ ᱢᱮᱭᱟ ᱥᱮ ᱵᱟᱝᱟ? ᱪᱟᱞᱟᱜ ᱟᱵᱚᱱ᱾ ᱛᱟᱨᱯᱚᱨᱮ ᱟᱞᱚᱢ ᱢᱮᱱ ᱵᱟᱲᱟ, ᱦᱟᱭ ᱦᱩᱭ, ᱦᱟᱹᱥᱩᱧ ᱠᱟᱱᱟ, ᱟᱞᱚᱢ ᱢᱮᱱ ᱵᱟᱲᱟ᱾ ᱟᱨ ᱚᱱᱟ ᱯᱮᱱ ᱛᱮᱜᱮ ᱢᱮᱱᱟ ᱠᱚ ᱢᱟᱭᱟᱢ ᱩᱰᱩᱠᱚᱜ ᱠᱟᱱ ᱛᱟᱢᱟ ᱥᱮ ᱪᱮᱫ? ᱯᱷᱟᱭᱱᱟᱞᱤ ᱱᱤᱛᱚᱜ ᱠᱚᱨᱟᱣ ᱠᱮᱜᱼᱟ ᱞᱮ, ᱨᱩᱣᱟᱹᱲ ᱠᱟᱱᱟᱞᱮ ᱚᱲᱟᱜ ᱥᱮᱫ᱾ ᱢᱟᱱᱮ ᱥᱮᱢ ᱱᱚᱝᱠᱟ ᱜᱳᱞ ᱨᱮᱜᱮ, ᱢᱟᱱᱮ ᱩᱱᱤ ᱯᱷᱳᱱ ᱛᱮ ᱠᱟᱛᱷᱟᱜ ᱠᱟᱱᱟᱭ, ᱢᱮᱱᱮᱜᱼᱟᱭ, ᱟᱨ ᱢᱟᱥᱮ ᱜᱟᱱ ᱫᱚ ᱵᱟᱹᱧ ᱠᱟᱛᱷᱟᱜᱼᱟ, ᱢᱮᱱᱮᱜᱼᱟ᱾ ᱢᱟᱥᱮ ᱜᱟᱱ ᱵᱟᱹᱧ ᱠᱟᱛᱷᱟᱜᱼᱟ ᱯᱷᱳᱱ ᱛᱮ᱾ ᱟᱹᱞᱤᱧ ᱥᱟᱞᱟᱜ ᱫᱚ ᱠᱟᱛᱷᱟᱜ ᱢᱮᱜᱮ ᱟᱢ ᱡᱟᱦᱟᱸ ᱞᱮᱠᱟ ᱨᱮᱜᱮ, ᱪᱮ ᱵᱟᱝᱟ? ᱥᱳ, ᱱᱤᱛᱚᱜ ᱱᱚᱰᱮ ᱵᱮᱜᱽ ᱫᱚᱠᱟᱱ ᱞᱮ ᱵᱚᱞᱚᱱ ᱠᱟᱱᱟ ᱱᱟᱦᱟᱜ᱾ ᱥᱚᱵ ᱧᱩ ᱦᱩᱭᱩᱜ ᱠᱟᱱᱟ, ᱛᱷᱟᱢᱥ ᱟᱯ ᱠᱟᱱᱟ ᱪᱮ ᱪᱮᱫ? 7 ᱟᱯ᱾ 7 ᱟᱯ᱾ ᱟᱨ ᱵᱮᱜᱽ ᱫᱚ ᱪᱮᱫᱟᱜ ᱮᱢ ᱥᱟᱵ ᱮᱫᱟ? ᱟᱨ ᱱᱚᱣᱟ ᱫᱚ? ᱟᱢ ᱫᱚ ᱦᱩᱰᱤᱧ ᱦᱩᱰᱤᱧ ᱜᱤᱫᱽᱨᱟᱹ ᱠᱟᱱᱟᱢ᱾ ᱯᱟᱹᱴᱤᱭᱮᱫ ᱢᱮᱭᱟ ᱦᱩᱰᱤᱧ ᱜᱤᱫᱽᱨᱟᱹ᱾ ᱛᱚ ᱱᱤᱛᱚᱜ ᱱᱚᱰᱮ ᱫᱩᱲᱩᱵ ᱟᱠᱟᱱᱟᱞᱮ ᱨᱟᱥᱛᱟ ᱫᱷᱟᱨᱮ ᱨᱮ, ᱟᱨ ᱩᱱᱤ ᱛᱟᱦᱟᱸᱜ ᱞᱩᱛᱩᱨ ᱠᱚ ᱯᱟᱹᱴᱤ ᱪᱟᱵᱟ ᱦᱩᱭ ᱠᱟᱛᱮ ᱚᱰᱚᱠ ᱮᱱᱟᱞᱮ᱾ ᱛᱟᱨᱯᱚᱨᱮ ᱵᱮᱜᱽ ᱞᱮ ᱧᱮᱞ ᱠᱮᱜᱼᱟ, ᱟᱹᱰᱤ ᱱᱟᱯᱟᱭ ᱱᱟᱯᱟᱭ ᱛᱟᱦᱮᱸ ᱠᱟᱱᱟ᱾ ᱛᱟᱭᱚᱢ ᱫᱚ ᱢᱮᱱᱟ ᱱᱮᱠᱥᱴ ᱴᱟᱭᱤᱢ ᱞᱮ ᱦᱤᱡᱩᱜᱼᱟ, ᱤᱱᱟᱹ ᱛᱟᱭᱚᱢ ᱫᱚ ᱱᱟᱦᱟᱜ ᱞᱮ ᱤᱫᱤᱭᱟ ᱚᱱᱟ ᱵᱮᱜᱽ ᱫᱚ᱾ ᱚᱱᱟ ᱤᱫᱤ ᱢᱳᱴᱤᱵᱷ ᱨᱮ ᱵᱚᱞᱮ ᱛᱟᱦᱮᱸ ᱠᱟᱱᱟ᱾ ᱮᱠᱪᱩᱭᱮᱞᱤ ᱟᱞᱮ ᱤᱫᱤ ᱵᱟᱠᱷᱨᱟ ᱫᱚ ᱵᱟᱞᱮ ᱵᱚᱞᱚᱱ ᱛᱟᱦᱮᱸ, ᱱᱚᱝᱠᱟ ᱧᱮᱧᱮᱞ ᱜᱮᱞᱮ ᱧᱮᱞ ᱵᱚᱞᱚᱱ ᱵᱟᱲᱟ ᱛᱟᱦᱮᱸ᱾ ᱤᱫᱤ ᱜᱮᱞᱮ ᱥᱮᱱ ᱞᱮᱱᱟ, ᱚᱱᱟ ᱵᱟᱞᱮ ᱠᱩᱥᱤᱭᱟᱫᱟ᱾ ᱵᱟᱝ, ᱯᱚᱥᱚᱱᱫ ᱟᱞᱮ ᱛᱟᱦᱮᱸ ᱫᱚ᱾ ᱯᱚᱥᱚᱱᱫ ᱜᱮ, ᱟᱫᱚ ᱤᱫᱤ ᱵᱟᱞᱮ, ᱤᱫᱤ ᱦᱤᱥᱟᱹᱵ ᱵᱟᱞᱮ ᱦᱮᱡ ᱞᱮᱱ ᱛᱟᱦᱮᱸᱫ᱾ ᱱᱮᱠᱥᱴ ᱴᱟᱭᱤᱢ ᱢᱤᱫᱴᱮᱡ ᱠᱟᱹᱢᱤ ᱨᱮᱞᱮ ᱦᱮᱡ ᱞᱮᱱᱟ᱾ ᱮᱱᱠᱷᱟᱱ ᱫᱚ ᱱᱮᱠᱥᱴ ᱴᱟᱭᱤᱢ ᱟᱨᱚ ᱪᱟᱱᱥ ᱧᱟᱢᱚᱜᱼᱟ ᱦᱤᱡᱩᱜ ᱞᱟᱹᱜᱤᱫ ᱛᱮ᱾ ᱦᱳᱭ᱾ ᱦᱮᱸ ᱪᱮ ᱵᱟᱝᱟ? ᱚᱱᱟ ᱵᱟᱦᱟᱱᱟ ᱛᱮ᱾ ᱴᱨᱤᱯᱚᱞ ᱵᱚᱱ ᱯᱟᱹᱴᱤᱭᱟ ᱛᱮᱦᱮᱧ᱾ ᱢᱤᱫ ᱛᱮ᱾ ᱡᱚᱛᱚ ᱦᱚᱲ ᱢᱤᱫ ᱛᱮ᱾ ᱱᱩᱭ ᱵᱟᱭ ᱯᱟᱹᱴᱤ ᱞᱮᱱᱟ ᱥᱮ ᱱᱚᱰᱮ, ᱱᱚᱣᱟ ᱨᱮ᱾ ᱚᱱᱟ ᱛᱮᱞᱤᱧ ᱯᱟᱹᱴᱤ ᱦᱚᱪᱚ ᱠᱮᱫᱮᱭᱟ᱾ ᱚᱱᱟ ᱠᱷᱟᱹᱛᱤᱨ ᱱᱩᱭ ᱢᱟᱲᱟᱝ ᱞᱤᱧ ᱯᱟᱹᱴᱤ ᱦᱚᱪᱚ ᱠᱮᱫᱮᱭᱟ᱾ ᱟᱞᱮ ᱢᱮᱱᱟ ᱦᱟᱸᱰᱮ ᱯᱚᱨᱮ ᱵᱚᱱ ᱯᱟᱹᱴᱤᱭᱟ, ᱤᱱᱟᱹ ᱛᱟᱭᱚᱢ᱾ ᱛᱟᱯᱚᱨᱮ ᱦᱟᱸᱰᱮ ᱞᱮ ᱪᱟᱞᱟᱜᱼᱟ ᱱᱟᱦᱟᱜ, ᱚᱱᱟ ᱛᱟᱭᱚᱢ ᱱᱚᱰᱮ᱾ 10 on 10᱾ 10 on 10᱾ Bhubaneswar ᱨᱮ 10 on 10 ᱟᱹᱰᱤ ᱜᱮ, ᱟᱹᱰᱤ ᱯᱷᱮᱢᱟᱥ ᱜᱮᱭᱟ᱾ ᱟᱹᱰᱤ ᱯᱷᱮᱢᱟᱥ ᱜᱮᱭᱟ ᱱᱚᱰᱮᱱᱟᱜ, ᱯᱩᱨᱟᱹ ᱱᱤᱛᱚᱜ ᱴᱨᱮᱱᱰᱤᱝ ᱨᱮ ᱪᱟᱹᱞᱩ ᱟᱠᱟᱱᱟ ᱯᱩᱨᱟᱹ᱾ ᱵᱟᱝ, ᱵᱟᱝ᱾ ᱟᱨᱮ, ᱵᱚᱦᱩᱛ ᱞᱟᱭᱤᱴ ᱣᱮᱴ ᱦᱮ᱾ ᱵᱟᱝ, ᱵᱟᱹᱧ, ᱤᱧ ᱦᱚᱧ ᱧᱩᱭᱟ ᱱᱟᱦᱟᱜ᱾ ᱟᱱᱟᱜ ᱥᱚᱵ ᱢᱤᱫᱴᱮᱱ ᱟᱱᱟᱜ᱾ ᱤᱧ ᱚᱱᱟ ᱵᱟᱹᱧ ᱧᱩ ᱵᱟᱲᱟ ᱠᱟᱫᱟ ᱥᱮ ᱵᱟᱝ? ᱩᱱᱤ ᱠᱷᱤᱨᱚ ᱡᱤᱱᱤᱥ ᱪᱮᱫ ᱦᱚᱸ ᱵᱟᱝ᱾ ᱟᱨ ᱟᱨ ᱢᱤᱫ ᱫᱷᱟᱣ ᱧᱩ᱾ ᱱᱮ ᱟᱨ ᱢᱤᱫ ᱫᱷᱟᱣ, ᱱᱚᱣᱟ ᱢᱤᱫ ᱫᱷᱟᱣ᱾ ᱤᱧ ᱵᱟᱹᱧ ᱧᱩᱭᱟ, ᱤᱧ ᱵᱟᱹᱧ ᱧᱩᱭᱟ᱾ ᱟᱨᱮ ᱱᱚᱣᱟ ᱢᱤᱫ ᱫᱷᱟᱣ᱾ ᱱᱚᱣᱟ ᱢᱤᱫ ᱫᱷᱟᱣ᱾ ᱤᱧᱟᱹᱜ ᱚᱱᱠᱟ ᱛᱮᱜᱮ ᱵᱤᱨᱭᱟᱱᱤ ᱡᱚᱢ ᱛᱮ ᱩᱱᱟᱹᱜ ᱰᱷᱮᱨ ᱞᱟᱡ ᱫᱚ ᱯᱷᱩᱞᱟᱹᱣ ᱟᱠᱟᱱᱟ᱾ ᱡᱚᱛᱚ ᱦᱚᱲ ᱥᱮᱢ ᱥᱮᱢ ᱜᱮᱵᱚᱱ ᱡᱚᱢ ᱟᱠᱟᱫᱼᱟ᱾ ᱥᱚᱥᱢᱤᱛᱟ ᱴᱷᱮᱱ ᱜᱮ ᱤᱧ ᱢᱟ ᱥᱚᱠᱛᱚ ᱰᱷᱮᱨᱮᱢ ᱡᱚᱢ ᱦᱚᱪᱚ ᱟᱠᱟᱫᱤᱧᱟ᱾ ᱩᱱᱟᱹᱜ ᱰᱷᱮᱨᱮ ᱞᱩ ᱠᱟᱣᱫᱤᱧᱟ ᱵᱟᱰᱟᱭ ᱠᱟᱛᱮ᱾ ᱟᱹᱠᱤᱱ ᱫᱚᱠᱤᱱ ᱨᱚᱜᱟᱭᱤᱧ ᱠᱷᱟᱱ ᱠᱤᱱ ᱢᱚᱴᱟ ᱦᱚᱪᱚᱧᱟ᱾ ᱦᱳᱭ᱾ ᱵᱟᱰᱟᱭ ᱠᱟᱛᱮᱧ ᱢᱮᱛᱟᱭ ᱠᱟᱱ ᱜᱮᱭᱟ, ᱢᱟᱱᱟ ᱞᱤᱧᱟ᱾ ᱩᱱᱤ ᱫᱚᱞᱟᱝ ᱢᱚᱴᱟ ᱦᱚᱪᱚᱭᱟ᱾ ᱵᱟᱵᱤᱱ ᱫᱟᱲᱮᱭᱟᱹᱧᱟ ᱪᱮᱛᱟᱱ, ᱡᱚᱛᱚ ᱜᱮ ᱪᱮᱥᱴᱟᱭ ᱨᱮᱦᱚᱸ᱾ ᱤᱧᱟᱹᱜ ᱦᱚᱲᱢᱚ ᱫᱚ ᱛᱟᱦᱞᱮ ᱚᱱᱠᱟᱱᱟ᱾ ᱱᱚᱣᱟ ᱢᱤᱫ ᱫᱷᱟᱣ᱾ ᱳᱠᱮ, ᱤᱧᱟᱹᱜ ᱯᱷᱮᱵᱟᱨᱮᱴ ᱱᱚᱣᱟ᱾ ᱡᱚᱛᱚ ᱜᱚᱨᱚᱢ ᱠᱷᱟᱹᱛᱤᱨ ᱛᱮ ᱥᱮ ᱪᱮᱫ ᱛᱮ, ᱵᱟᱵᱟ ᱨᱮ᱾ ᱟᱨ ᱩᱱᱠᱩ ᱡᱚᱛᱚ ᱠᱚ ᱪᱟᱞᱟᱣ ᱠᱟᱱᱟ ᱯᱟᱨᱠ᱾ ᱪᱚᱞᱚ ᱵᱚᱱ, ᱯᱷᱳᱱ ᱟᱠᱚᱢ᱾ ᱯᱷᱳᱱ ᱟᱠᱚᱢ᱾ ᱯᱷᱳᱱ ᱮᱭᱟ ᱠᱚ? ᱯᱷᱳᱱ ᱟᱠᱚ᱾ ᱛᱚ, ᱢᱟ ᱛᱚᱵᱮ ᱡᱚᱛᱚ ᱠᱚᱜᱮ ᱵᱟᱭ ᱵᱟᱭ᱾ ᱡᱚᱦᱟᱨ ᱜᱮ᱾ ᱥᱟᱹᱜᱩᱱ ᱧᱤᱫᱟᱹ᱾